ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱱᱤᱭᱟᱹ ᱢᱟᱲᱟᱝ ᱡᱟᱦᱟᱸ ᱠᱳᱞᱠᱟᱛᱟ ᱢᱟᱜ ᱢᱚᱬᱮ ᱨᱮᱵᱚᱱ ᱧᱮᱞ ᱠᱮᱫᱟ, ᱱᱟᱭᱠᱮ ᱵᱟᱵᱟ ᱪᱮᱫ ᱞᱮᱠᱟ ᱠᱚ ᱟᱹᱜᱩ ᱠᱮᱫᱮᱭᱟ ᱡᱟᱦᱮᱨ ᱛᱮ, ᱪᱮᱫ ᱞᱮᱠᱟᱭ ᱵᱚᱸᱜᱟ ᱵᱩᱨᱩ ᱠᱮᱫᱟ, ᱚᱱᱟ ᱥᱟᱱᱟᱢᱟᱜ ᱜᱤᱧ ᱩᱫᱩᱜ ᱠᱟᱜ ᱯᱮᱭᱟ᱾ ᱟᱨ ᱥᱤᱸᱜᱟᱹᱲ ᱵᱮᱲᱟ ᱪᱮᱫ ᱞᱮᱠᱟ ᱠᱚ ᱮᱱᱮᱡ ᱥᱮᱨᱮᱧ ᱠᱮᱫᱟ, ᱚᱱᱟ ᱦᱚᱸᱵᱚᱱ ᱧᱮᱞ ᱠᱮᱫᱟ᱾ ᱪᱮᱫ ᱞᱮᱠᱟ ᱠᱚ ᱫᱚᱱ ᱠᱮᱫᱟ, ᱥᱟᱱᱟᱢᱟᱜ ᱜᱮᱵᱚᱱ ᱧᱮᱞ ᱠᱟᱫᱟ᱾ ᱛᱚ ᱱᱤᱛᱚᱜ ᱫᱚ ᱢᱤᱫᱴᱟᱝ ᱵᱷᱤᱰᱤᱭᱳᱧ ᱩᱫᱩᱜ ᱟᱯᱮᱭᱟ, ᱡᱟᱦᱟᱸ ᱫᱚ ᱦᱚᱸᱜᱼᱚᱭ ᱡᱮ ᱟᱵᱚ ᱵᱟᱭᱨᱮ ᱫᱤᱥᱚᱢ ᱠᱷᱚᱱᱟᱜ ᱦᱚᱲ ᱠᱚ ᱦᱤᱡᱩᱜᱼᱟ, ᱫᱤᱥᱚᱢ ᱨᱮᱱ ᱦᱚᱲ ᱢᱟᱜ ᱢᱚᱬᱮ ᱧᱮᱞ ᱠᱳᱞᱠᱟᱛᱟ ᱨᱮ, ᱛᱚ ᱱᱩᱠᱩᱣᱟᱜ ᱡᱚᱢᱟᱜ ᱧᱩᱣᱟᱜ ᱛᱚ ᱢᱤᱫᱴᱟᱝ, ᱚᱠᱟ ᱨᱮᱠᱚ ᱡᱚᱢᱟ? ᱚᱱᱟ ᱞᱟᱹᱜᱤᱫ ᱛᱮ ᱱᱚᱰᱮᱱ ᱠᱚ ᱠᱚᱢᱤᱴᱤ ᱪᱮᱫ ᱞᱮᱠᱟ ᱠᱚ ᱮᱨᱮᱧᱡᱽᱢᱮᱱᱴ ᱠᱟᱫᱟ ᱟᱨᱠᱤ, ᱪᱮᱫ ᱞᱮᱠᱟ ᱡᱚᱢᱟᱜ ᱧᱩᱣᱟᱜ ᱛᱟᱦᱮᱱᱟ ᱥᱮ ᱵᱟᱝ ᱛᱟᱦᱮᱱᱟ, ᱟᱯᱮ ᱦᱚᱸ ᱵᱟᱲᱟᱭ ᱨᱮᱱᱟᱜ ᱜᱮ ᱞᱟᱹᱠᱛᱤ ᱠᱟᱱᱟ᱾ ᱠᱟᱨᱚᱱ ᱡᱟᱦᱟᱸ ᱛᱤᱥ ᱟᱨᱦᱚᱸ ᱡᱩᱫᱤ ᱯᱮ ᱦᱤᱡᱩᱜᱼᱟ ᱠᱳᱞᱠᱟᱛᱟ ᱢᱟᱜ ᱢᱚᱬᱮ, ᱛᱚ ᱚᱱᱟ ᱫᱚ ᱵᱟᱲᱟᱭ ᱫᱚᱨᱠᱟᱨ ᱜᱮ ᱠᱟᱱᱟ᱾ ᱚᱱᱟᱛᱮ ᱱᱚᱰᱮ ᱫᱚ ᱡᱚᱢᱟᱜ ᱫᱚ ᱠᱤᱨᱤᱧ ᱫᱚ ᱵᱟᱝ ᱦᱩᱭᱩᱜᱼᱟ, ᱱᱚᱰᱮ ᱫᱚ ᱥᱟᱱᱟᱢ ᱦᱚᱲ ᱞᱟᱹᱜᱤᱫ ᱜᱮᱠᱚ ᱥᱳᱲᱮᱭᱟ᱾ ᱛᱚ ᱥᱳᱲᱮ ᱠᱷᱟᱱ ᱠᱚ, ᱪᱚᱞᱚ ᱩᱱᱠᱩ ᱡᱟᱦᱟᱸ ᱠᱷᱚᱱ ᱤᱥᱤᱱ ᱠᱚᱠᱚ ᱟᱹᱜᱩ ᱟᱠᱟᱫ ᱠᱚᱣᱟ, ᱩᱱᱠᱩᱣᱟᱜ ᱢᱚᱪᱟ ᱠᱷᱚᱱᱟᱜ ᱜᱮᱵᱚᱱ ᱟᱸᱡᱚᱢᱟ ᱪᱮᱫ ᱞᱮᱠᱟ ᱱᱚᱣᱟ ᱤᱥᱤᱱ ᱵᱟᱥᱟᱝ ᱠᱚ ᱮᱨᱮᱧᱡᱽᱢᱮᱱᱴ ᱟᱠᱟᱫᱟ᱾ ᱛᱟᱦᱚᱞᱮ ᱪᱚᱞᱚ ᱧᱮᱞ ᱞᱮᱜᱮ ᱵᱚᱱ᱾ ᱦᱚᱸᱜᱼᱚᱭ ᱱᱚᱰᱮ ᱫᱚ ᱤᱥᱤᱱ ᱦᱩᱭᱩᱜ ᱠᱟᱱᱟ, ᱡᱟᱦᱟᱸ ᱠᱳᱞᱠᱟᱛᱟ ᱢᱟᱜ ᱢᱚᱬᱮ ᱨᱮᱱᱟᱜ ᱥᱳᱲᱮ ᱠᱚ, ᱚᱱᱟ ᱠᱚᱫᱚ ᱦᱚᱸᱜᱼᱚᱭ ᱱᱚᱰᱮ ᱡᱚᱛᱚ ᱠᱚ ᱛᱮᱭᱟᱨ ᱟᱠᱟᱫᱟ᱾ ᱟᱨ ᱦᱚᱸᱜᱼᱚᱭ ᱱᱩᱠᱩ ᱤᱥᱤᱱ ᱠᱚᱠᱚ ᱫᱚᱦᱚ ᱟᱠᱟᱫ ᱠᱚᱣᱟ, ᱱᱚᱜᱼᱚᱭ ᱯᱮ ᱧᱮᱞ ᱮᱫᱟ᱾ ᱟᱨ ᱤᱱᱟᱹᱜ ᱛᱟᱨᱟᱥᱤᱧ ᱱᱚᱣᱟ ᱥᱳᱲᱮ ᱜᱮ ᱠᱚ ᱮᱢᱚᱜᱼᱟ᱾ ᱦᱮᱸ? ᱥᱩᱫᱷᱩ ᱚᱱᱟ ᱦᱟᱱᱛᱮ ᱨᱮᱜᱮ ᱫᱮᱠᱷᱟ ᱞᱮᱠᱷᱟᱱ ᱵᱷᱟᱜᱮ ᱦᱩᱭᱩᱜᱼᱟ᱾ ᱯᱩᱨᱟᱹᱭ ᱟᱲᱟᱜ ᱠᱚ ᱱᱩᱠᱩ ᱵᱷᱟᱹᱡᱤ ᱦᱩᱭᱩᱜ ᱠᱟᱱᱟ᱾ ᱯᱩᱨᱟᱹᱭ ᱟᱲᱟᱜ ᱠᱚ ᱦᱟᱱᱮ ᱢᱤᱫ ᱠᱚᱨᱟ ᱠᱚ ᱤᱭᱟᱹᱭᱮᱫᱟ᱾ ᱪᱮᱫ ᱞᱮᱠᱟ ᱠᱚ ᱪᱷᱩᱴᱟᱹᱣ ᱟᱠᱟᱱᱟ᱾ ᱟᱨ ᱱᱚᱜᱼᱚᱭ ᱟᱹᱞᱩ ᱢᱤᱫᱴᱟᱝ ᱠᱚ ᱵᱷᱟᱹᱡᱤᱭᱟ᱾ ᱟᱨ ᱞᱟᱹᱭ ᱯᱮ ᱪᱮᱫ ᱞᱮᱠᱟ ᱤᱭᱟᱹᱭᱟ ᱟᱯᱮ ᱱᱚᱰᱮ ᱛᱤᱱᱟᱹᱜ ᱨᱟᱹᱥᱠᱟᱹ ᱯᱮ ᱧᱟᱢᱮᱜᱼᱟ? ᱟᱞᱮ ᱫᱚ ᱮᱠᱫᱚᱢ ᱟᱹᱰᱤ ᱴᱷᱤᱠ ᱤᱥᱤᱱ ᱵᱟᱥᱟᱝ ᱨᱮ ᱟᱹᱰᱤ ᱨᱚᱢᱚᱡᱽ ᱡᱚᱢ ᱞᱮ ᱵᱩᱡᱷᱟᱹᱣᱮᱜᱼᱟ ᱡᱮ ᱟᱨᱦᱚᱸ ᱡᱮᱢᱚᱱ ᱥᱮᱨᱢᱟ ᱥᱮᱨᱢᱟ ᱱᱚᱝᱠᱟ ᱜᱮ ᱟᱞᱮ ᱜᱮᱞᱮ ᱤᱥᱤᱱ ᱤᱫᱤ ᱫᱟᱲᱮᱭᱟᱜ ᱢᱟ᱾ ᱟᱯᱮ ᱫᱚ ᱚᱠᱟ ᱠᱷᱚᱱ ᱤᱥᱤᱱ ᱯᱮ ᱦᱮᱡ ᱟᱠᱟᱱᱟ? ᱟᱞᱮ ᱫᱚᱞᱮ ᱦᱮᱡ ᱟᱠᱟᱱᱟ ᱵᱷᱚᱞᱟ, ᱠᱟᱢᱟᱨᱠᱩᱱᱰᱩ, ᱫᱷᱚᱱᱮᱠᱷᱟᱞᱤ, ᱯᱮ ᱯᱩᱱ ᱡᱟᱭᱜᱟ ᱨᱮ ᱢᱮᱱᱟᱜ ᱞᱮᱭᱟ᱾ ᱯᱮ ᱯᱩᱱ ᱡᱟᱭᱜᱟ ᱨᱮ? ᱯᱮ ᱯᱩᱱ ᱡᱟᱭᱜᱟ ᱨᱮ᱾ ᱥᱮᱛᱟᱜ ᱠᱷᱚᱱ ᱜᱮᱯᱮ ᱪᱷᱩᱴᱟᱹᱣ ᱟᱠᱟᱱᱟ ᱥᱮ ᱦᱚᱞᱟ? ᱦᱚᱞᱟ ᱠᱷᱚᱱᱟᱜ᱾ ᱦᱚᱞᱟ? ᱟᱞᱮ ᱜᱮ ᱡᱟᱦᱮᱨ ᱥᱟᱹᱲᱤᱢ ᱫᱟᱵ ᱠᱷᱚᱱ ᱮᱦᱚᱵ ᱠᱟᱛᱮ, ᱟᱪᱪᱷᱟ, ᱵᱚᱸᱜᱟ ᱵᱩᱨᱩ ᱨᱩᱢ ᱰᱟᱠᱟᱣ ᱠᱷᱚᱱ ᱡᱟ ᱡᱟᱵᱚᱛᱤ ᱠᱟᱹᱢᱤ ᱠᱟᱡᱽ ᱟᱞᱮ ᱜᱮᱞᱮ ᱪᱤᱠᱟᱹᱣ ᱠᱟᱜᱼᱟ᱾ ᱟᱪᱪᱷᱟ᱾ ᱮᱱᱠᱷᱟᱱ ᱱᱚᱣᱟ ᱠᱚ ᱵᱚᱸᱜᱟ ᱵᱩᱨᱩ ᱦᱩᱭ ᱛᱟᱭᱱᱚᱢ ᱡᱟ ᱦᱩᱭᱩᱜᱼᱟ, ᱦᱮᱸ, ᱮᱨᱯᱚᱨᱮ ᱫᱚ ᱵᱚᱸᱜᱟ ᱥᱳᱲᱮ ᱤᱥᱤᱱ ᱛᱟᱭᱱᱚᱢ ᱱᱟ ᱟᱞᱮ ᱫᱚ ᱱᱟᱜ ᱠᱷᱟᱱ ᱞᱮ ᱪᱷᱩᱴᱤᱜᱼᱟ, ᱱᱚᱝᱠᱟ ᱞᱮ ᱢᱚᱱᱮᱭᱟ᱾ ᱚ, ᱟᱪᱪᱷᱟ᱾ ᱟᱫᱚ ᱦᱚᱸᱜᱼᱚᱭ ᱵᱚᱸᱜᱟ ᱥᱳᱲᱮ ᱠᱚ ᱤᱥᱤᱱᱟ, ᱛᱟᱨᱯᱚᱨᱮ ᱠᱚ ᱪᱷᱩᱴᱤᱜᱼᱟ ᱢᱮᱱ ᱫᱟᱠᱚ᱾ ᱦᱚᱞᱟ ᱠᱷᱚᱱᱟᱜ ᱢᱮᱱᱟᱜ ᱠᱚᱣᱟ ᱱᱩᱠᱩ ᱤᱥᱤᱱ ᱵᱟᱥᱟᱝ ᱨᱮ᱾ ᱧᱮᱞ ᱠᱚ ᱛᱟᱵᱚᱱ ᱯᱮ ᱱᱩᱠᱩ᱾ ᱡᱟᱣ ᱡᱟᱣ ᱥᱮᱨᱢᱟ ᱦᱚᱸ ᱟᱞᱮ ᱜᱮᱞᱮ ᱛᱟᱦᱮᱱ ᱜᱮᱭᱟ᱾ ᱟᱨ ᱫᱟᱨᱟᱭ ᱥᱮᱨᱢᱟ ᱦᱚᱸᱠᱚ ᱛᱟᱦᱮᱱᱟ ᱞᱟᱹᱭ ᱫᱟᱠᱚ, ᱢᱟᱱᱮ ᱱᱩᱱᱟᱹᱜ ᱵᱮᱥ ᱠᱚ ᱵᱩᱡᱷᱟᱹᱣ ᱠᱟᱫᱟ, ᱟᱨ ᱫᱟᱨᱟᱭ ᱥᱮᱨᱢᱟ ᱦᱩᱭᱩᱜᱼᱟ᱾ ᱥᱟᱱᱟᱢ ᱠᱚᱜᱮ ᱧᱮᱞ ᱦᱤᱡᱩᱜ ᱛᱟᱵᱚᱱ ᱯᱮ᱾ ᱟᱨ ᱱᱩᱠᱩ ᱵᱚᱱ ᱧᱮᱞ ᱠᱚᱣᱟ ᱛᱤᱱᱟᱹᱜ ᱠᱚ ᱠᱷᱟᱴᱟᱜ ᱠᱟᱱᱟ ᱥᱮᱛᱟᱜ ᱠᱷᱚᱱᱟᱜ᱾ ᱪᱚᱞᱚ ᱤᱥᱤᱱ ᱵᱚᱱ ᱧᱮᱞ ᱞᱮ ᱛᱟᱠᱚ ᱜᱮ᱾ ᱱᱚᱜᱼᱚᱭ ᱠᱚ ᱤᱥᱤᱱᱮᱜᱼᱟ ᱟᱨ ᱱᱚᱜᱼᱚᱭ ᱱᱤᱛᱚᱜ ᱫᱚ ᱥᱚᱵᱽᱡᱤ ᱵᱷᱟᱛ ᱦᱩᱭᱩᱜ ᱠᱟᱱᱟ᱾ ᱥᱚᱵᱽᱡᱤ ᱵᱷᱟᱛ ᱦᱩᱭᱩᱜ ᱠᱟᱱ ᱛᱟᱠᱚᱣᱟ᱾ ᱟᱨ ᱱᱚᱣᱟ ᱤᱱᱟᱹ ᱛᱟᱭᱱᱚᱢ ᱦᱟᱸᱜ ᱵᱚᱸᱜᱟ ᱥᱳᱲᱮ ᱦᱩᱭᱩᱜᱼᱟ᱾ ᱟᱪᱪᱷᱟ, ᱥᱚᱵᱽᱡᱤ ᱵᱷᱟᱛ ᱫᱚ ᱚᱠᱚᱭ ᱯᱮ ᱤᱥᱤᱱ ᱟᱠᱚᱣᱟ, ᱚᱠᱚᱭ ᱯᱮ ᱡᱚᱢᱟ? ᱱᱩᱠᱩ ᱫᱚ ᱡᱟᱦᱟᱸᱭ ᱠᱚ ᱢᱟᱱᱮ ᱱᱚᱰᱮ ᱠᱚᱢᱤᱴᱤ ᱥᱮ ᱵᱷᱚᱞᱮᱱᱴᱤᱭᱟᱨ ᱞᱮᱠᱟᱛᱮ ᱢᱮᱱᱟᱜ ᱟᱠᱟᱫ ᱠᱚᱣᱟ, ᱱᱩᱠᱩ ᱠᱚᱜᱮ ᱠᱚ ᱡᱚᱢᱟ ᱱᱟᱜ ᱠᱷᱟᱱ᱾ ᱟᱨ ᱥᱟᱶᱛᱮ ᱡᱟᱦᱟᱸᱭ ᱫᱚᱫᱚᱱ ᱠᱚ ᱦᱮᱡ ᱟᱠᱟᱱᱟ, ᱢᱟᱱᱮ ᱡᱟᱦᱟᱸ ᱠᱚ ᱢᱮᱛᱟᱜ ᱠᱟᱱᱟ ᱡᱟᱹᱛᱤᱭᱟᱹᱲᱟ, ᱚᱱᱮ ᱨᱚᱜᱷᱩᱱᱟᱛᱷᱯᱩᱨ ᱥᱮᱫ ᱠᱷᱚᱱᱟᱜ ᱡᱟᱦᱟᱸ ᱠᱚ ᱦᱮᱡ ᱟᱠᱟᱱᱟ, ᱩᱱᱠᱩ ᱠᱚ ᱡᱚᱢᱟ᱾ ᱟᱨ ᱡᱟᱦᱟᱸ ᱱᱚᱰᱮᱱ ᱠᱚᱢᱤᱴᱤ ᱠᱚ ᱢᱮᱱᱟᱜ ᱠᱚᱣᱟ, ᱟᱨ ᱫᱤᱥᱚᱢ ᱦᱚᱲ ᱞᱟᱹᱜᱤᱫ ᱫᱚ ᱦᱟᱱᱟ ᱯᱟᱦᱴᱟ ᱨᱮ ᱥᱳᱲᱮ ᱪᱟᱞᱟᱜ ᱠᱟᱱᱟ᱾ ᱟᱪᱪᱷᱟ᱾ ᱚᱱᱟ ᱥᱳᱲᱮ ᱫᱚᱠᱚ ᱪᱚᱸᱫᱟ ᱟᱠᱟᱫᱟ ᱦᱟᱸᱜ᱾ ᱟᱪᱪᱷᱟ᱾ ᱮᱨᱯᱚᱨ ᱚᱱᱟ ᱥᱳᱲᱮ ᱤᱥᱤᱱ ᱞᱮᱱᱠᱷᱟᱱ ᱜᱮ ᱫᱤᱥᱚᱢ ᱦᱚᱲ ᱦᱚᱸᱠᱚ ᱡᱚᱢᱟ, ᱡᱷᱚᱛᱚ ᱦᱚᱲ ᱞᱟᱹᱜᱤᱫ ᱜᱮ ᱟᱨᱠᱤ᱾ ᱟᱪᱪᱷᱟ᱾ ᱦᱮᱸ, ᱱᱤᱭᱟᱹ ᱵᱮᱲᱟ ᱫᱚ ᱢᱟᱱᱮ ᱱᱩᱠᱩ ᱠᱚᱢᱤᱴᱤ ᱠᱚ ᱞᱟᱹᱜᱤᱫ ᱛᱮ ᱱᱤᱛᱚᱜ ᱥᱟᱫᱟ ᱵᱷᱟᱛ ᱥᱮ ᱥᱚᱵᱽᱡᱤ ᱵᱷᱟᱛ ᱪᱟᱞᱟᱜ ᱠᱟᱱᱟ᱾ ᱛᱮᱦᱮᱧ ᱫᱚ ᱩᱢ ᱱᱟᱲᱠᱟ ᱫᱤᱱ ᱠᱟᱱ ᱛᱟᱵᱚᱱᱟ ᱛᱚ᱾ ᱦᱳᱭ, ᱦᱳᱭ, ᱦᱳᱭ᱾ ᱚᱱᱟ ᱩᱢ ᱱᱟᱲᱠᱟ ᱫᱤᱱ ᱦᱤᱞᱳᱜ ᱫᱚ ᱟᱵᱚ ᱫᱚ ᱥᱟᱱᱛᱟᱲ ᱠᱟᱱᱟ ᱵᱚᱱ, ᱱᱤᱨᱟᱢᱤᱥ ᱜᱮᱵᱚᱱ ᱡᱚᱢᱟ᱾ ᱟᱫᱚ ᱱᱤᱛᱚᱜ ᱦᱟᱸᱜ ᱱᱚᱜᱼᱚᱭ ᱵᱚᱸᱜᱟ ᱵᱩᱨᱩ ᱦᱩᱭ ᱛᱟᱭᱱᱚᱢ ᱫᱚ ᱟᱫᱚ ᱟᱢᱤᱥ ᱥᱮᱫ ᱵᱚᱱ ᱪᱟᱞᱟᱣ ᱫᱟᱲᱮᱭᱟᱜᱼᱟ᱾ ᱦᱮᱸ, ᱚᱱᱟ ᱫᱚ ᱡᱷᱚᱛᱚ ᱦᱚᱲᱟᱜ ᱢᱮᱱᱟᱜ ᱛᱟᱵᱚᱱᱟ᱾ ᱟᱵᱚ ᱫᱚ ᱫᱤᱥᱚᱢ ᱨᱮᱵᱚᱱ ᱵᱚᱸᱜᱟ ᱵᱩᱨᱩ ᱨᱮᱦᱚᱸ, ᱢᱟᱱᱮ ᱵᱚᱸᱜᱟ ᱛᱤᱱ ᱜᱷᱟᱹᱲᱤᱡ ᱵᱟᱝ ᱦᱩᱭᱩᱜᱼᱟ, ᱟᱵᱚ ᱡᱤᱞ ᱦᱟᱹᱠᱩ ᱵᱟᱵᱚᱱ ᱡᱚᱢᱟ᱾ ᱩᱱ ᱜᱷᱟᱹᱲᱤᱡ ᱫᱚ ᱡᱤᱞ ᱦᱟᱹᱠᱩ ᱫᱚ ᱵᱟᱵᱚᱱ ᱡᱚᱢᱟ᱾ ᱛᱚᱵᱮ ᱫᱤᱥᱚᱢ ᱥᱮᱫ ᱫᱚ ᱵᱚᱸᱜᱟ ᱵᱩᱨᱩ ᱦᱩᱭ ᱠᱟᱛᱮ ᱱᱟ ᱫᱟᱠᱟ ᱠᱚᱫᱚ ᱵᱚᱱ ᱪᱚᱸᱫᱟᱭᱟ᱾ ᱪᱚᱸᱫᱟᱭᱟ᱾ ᱠᱤᱱᱛᱩ ᱟᱫᱚ ᱱᱚᱣᱟ ᱫᱤᱥᱚᱢ ᱫᱚ ᱦᱟᱸᱜ ᱦᱮᱡ ᱪᱟᱞ ᱦᱚᱲ ᱠᱟᱱᱟ ᱵᱚᱱ᱾ ᱦᱮᱸ, ᱦᱮᱸ᱾ ᱟᱨ ᱡᱮᱦᱮᱛᱩ ᱱᱚᱛᱮ ᱫᱚ ᱜᱮᱥ ᱨᱮ ᱪᱩᱞᱦᱟᱹ ᱫᱚ ᱟᱹᱣᱨᱤ ᱞᱮ ᱵᱮᱱᱟᱣᱟ ᱱᱟᱦᱟᱜ᱾ ᱟᱹᱣᱨᱤ, ᱦᱳᱭ᱾ ᱚᱱᱟ ᱪᱩᱞᱦᱟᱹ ᱫᱚᱞᱮ ᱵᱮᱱᱟᱣᱟ ᱱᱟᱜ ᱠᱷᱟᱱ ᱱᱟᱭᱠᱮ ᱵᱚᱸᱜᱟ ᱵᱩᱨᱩ ᱡᱚᱠᱷᱚᱱ ᱦᱩᱭᱩᱜᱼᱟ, ᱵᱚᱸᱜᱟ ᱵᱩᱨᱩ ᱞᱮᱠᱷᱟᱱ ᱱᱟᱭᱠᱮ ᱜᱮ ᱦᱟᱸᱜ ᱪᱩᱞᱦᱟᱹ ᱞᱟ ᱠᱟᱛᱮ ᱮ ᱚᱱᱟᱭ ᱤᱥᱤᱱᱟ ᱱᱟᱭᱠᱮ ᱥᱳᱲᱮ᱾ ᱛᱚᱵᱮ ᱮᱱᱟ ᱱᱟᱜ ᱠᱷᱟᱱ ᱟᱫᱚ ᱩᱱ ᱫᱚ ᱟᱢᱤᱥ ᱪᱟᱞᱟᱜᱼᱟ᱾ ᱦᱮᱸ, ᱦᱮᱸ᱾ ᱚᱱᱟ ᱞᱟᱦᱟ ᱫᱷᱟᱹᱨᱤᱡ ᱫᱚ ᱡᱚᱛᱚ ᱱᱤᱨᱟᱢᱤᱥ ᱛᱮᱜᱮ ᱪᱟᱞᱟᱜ ᱠᱟᱱᱟ᱾ ᱱᱤᱛᱚᱜ ᱫᱚ ᱡᱟᱭᱦᱳᱠ, ᱟᱫᱟ ᱨᱚᱥᱩᱱ ᱟᱛᱮᱫ ᱜᱮ ᱢᱚᱴᱟᱢᱩᱴᱤ ᱞᱮ ᱪᱷᱩᱴᱟᱹᱣ ᱟᱯᱮ ᱠᱟᱱᱟ᱾ ᱟᱫᱚ ᱡᱟᱭᱦᱳᱠ, ᱫᱤᱥᱚᱢ ᱯᱮᱲᱟ ᱱᱚᱣᱟ ᱜᱮᱞᱮ ᱞᱟᱹᱭᱟ ᱡᱮ ᱡᱟᱦᱟᱸ ᱛᱤᱱᱟᱹᱜ ᱦᱚᱭᱛᱳ ᱡᱟᱦᱟᱸ ᱴᱷᱮᱱ ᱜᱟᱹᱞᱛᱤ ᱛᱟᱦᱮᱸ ᱫᱟᱲᱮᱭᱟᱜᱼᱟ, ᱥᱩᱱᱩᱢ ᱨᱮ, ᱵᱩᱞᱩᱝ ᱨᱮ, ᱦᱮᱸ, ᱚᱱᱟ ᱫᱚ ᱦᱚᱭᱛᱳ ᱛᱟᱦᱮᱸ ᱮᱢ ᱨᱮ ᱚᱠᱩᱞᱤᱭᱟᱹ ᱛᱟᱭᱱᱚᱢ ᱢᱟᱲᱟᱝᱚᱜᱼᱟ ᱯᱮ, ᱚᱱᱟ ᱠᱚᱫᱚ ᱡᱷᱚᱛᱚ ᱜᱮ ᱥᱟᱦᱟᱣ ᱞᱟᱦᱟᱣ ᱠᱟᱛᱟ ᱵᱚᱱ ᱯᱮ᱾ ᱦᱮᱸ, ᱟᱯᱮᱭᱟᱜ ᱫᱤᱥ ᱦᱩᱫᱤᱥ ᱛᱮᱜᱮ ᱟᱞᱮ ᱡᱮᱢᱚᱱ᱾ ᱵᱟᱝ, ᱟᱨ ᱵᱟᱲᱟᱭ ᱠᱚᱨᱟ ᱢᱮᱱᱟᱜᱼᱟ, ᱡᱟᱦᱮᱨ ᱥᱳᱲᱮ ᱥᱮ ᱵᱚᱸᱜᱟ ᱥᱳᱲᱮ, ᱱᱚᱣᱟ ᱫᱚ ᱥᱤᱵᱤᱞᱚᱜ ᱜᱮᱭᱟ, ᱛᱟᱛᱮ ᱥᱟᱥᱟᱝ ᱟᱨ ᱵᱩᱞᱩᱝ ᱮᱢᱟᱜ ᱠᱷᱟᱱ ᱜᱮ ᱥᱤᱵᱤᱞᱚᱜᱼᱟ᱾ ᱥᱤᱵᱤᱞᱚᱜᱼᱟ, ᱦᱳᱭ᱾ ᱦᱮᱸ᱾ ᱟᱞᱮ ᱦᱚᱸ ᱚᱱᱠᱟ ᱢᱚᱱᱮ ᱡᱤᱣᱤ ᱟᱛᱮᱫ ᱜᱮᱞᱮ ᱪᱤᱱᱛᱟᱹ ᱫᱷᱟᱨᱟ ᱠᱟᱛᱮ ᱞᱮ ᱵᱮᱱᱟᱣᱮᱫᱼᱟ ᱡᱮ ᱱᱚᱣᱟ ᱥᱟᱥᱟᱝ, ᱵᱩᱞᱩᱝ, ᱥᱩᱱᱩᱢ ᱡᱚᱛᱷᱮᱥᱴᱚ ᱟᱫᱟ ᱠᱟᱛᱮᱫ ᱡᱮᱢᱚᱱ ᱴᱷᱤᱠ ᱴᱷᱟᱠ ᱵᱮᱱᱟᱜ ᱢᱟ ᱟᱨ ᱵᱚᱸᱜᱟ ᱵᱩᱨᱩ ᱟᱥᱤᱨᱵᱟᱫᱽ ᱛᱮ ᱡᱮᱢᱚᱱ ᱥᱤᱵᱤᱞ ᱠᱚᱜ ᱛᱟᱞᱮ ᱢᱟ, ᱡᱮᱱᱚ ᱟᱨᱦᱚᱸ ᱱᱚᱝᱠᱟ ᱜᱮᱠᱚ ᱞᱟᱹᱭ ᱫᱟᱲᱮᱭᱟᱞᱮ ᱢᱟ ᱡᱮ ᱱᱚᱝᱠᱟ ᱤᱥᱤᱱ ᱵᱟᱥᱟᱝ ᱨᱮ ᱟᱯᱮ ᱜᱮᱯᱮ ᱛᱟᱦᱮᱱᱟ ᱢᱮᱱᱛᱮ᱾ ᱴᱷᱤᱠ ᱜᱮᱭᱟ ᱵᱚᱭᱦᱟ, ᱤᱥᱤᱱ ᱛᱟᱵᱚᱱ ᱯᱮ ᱢᱟ᱾ ᱴᱷᱤᱠ ᱜᱮᱭᱟ, ᱱᱚᱣᱟ ᱜᱮ, ᱡᱚᱦᱟᱨ ᱜᱮ, ᱟᱨ ᱵᱚᱱ ᱧᱟᱯᱟᱢᱟ ᱱᱟᱜ ᱠᱷᱟᱱ ᱧᱟᱯᱟᱢ ᱟᱵᱚᱱ, ᱦᱳᱭ᱾ ᱯᱚᱨᱚᱵᱽ ᱮᱱᱮᱡ ᱚᱠᱛᱮ ᱨᱮ᱾ ᱦᱳᱭ᱾ ᱱᱩᱠᱩ ᱵᱟᱹᱵᱩ ᱛᱟᱠᱚ ᱫᱚᱦᱚᱪᱟᱴᱤ ᱠᱷᱚᱱ ᱠᱚ ᱦᱮᱡ ᱟᱠᱟᱱᱟ, ᱠᱳᱞᱠᱟᱛᱟ ᱢᱟᱜ ᱢᱚᱬᱮ ᱨᱮᱠᱚ ᱱᱮᱣᱛᱟ ᱟᱠᱟᱫ ᱠᱚᱣᱟ ᱫᱚᱱ᱾ ᱟᱨ ᱵᱟᱹᱵᱩ, ᱛᱤᱥ ᱯᱮ ᱦᱮᱡ ᱟᱠᱟᱱᱟ ᱟᱨ ᱦᱚᱞᱟ ᱫᱚ ᱪᱮᱫ ᱠᱚ ᱦᱩᱭᱱᱟ, ᱚᱱᱟ ᱠᱚ ᱞᱟᱹᱭ ᱯᱮ᱾ ᱦᱚᱞᱟ ᱫᱚ ᱵᱚᱸᱜᱟ ᱵᱩᱨᱩ ᱦᱩᱭᱱᱟ᱾ ᱞᱟᱦᱟ ᱛᱮᱫᱚ ᱮᱢᱱᱤ ᱧᱮᱞ ᱜᱮᱞᱮ ᱦᱮᱡ ᱟᱠᱟᱱᱟ᱾ ᱟᱪᱪᱷᱟ᱾ ᱛᱮᱦᱮᱧ ᱫᱚ ᱱᱮᱣᱛᱟ ᱟᱹᱜᱩ ᱟᱠᱟᱫ ᱞᱮᱭᱟ ᱠᱚ᱾ ᱦᱚᱞᱟ ᱫᱚ ᱨᱩᱢ ᱰᱟᱠᱟᱣ ᱚᱱᱟ ᱠᱚ ᱦᱩᱭᱱᱟ᱾ ᱛᱮᱦᱮᱧ ᱫᱚ ᱥᱟᱹᱨᱫᱤ᱾ ᱟᱪᱪᱷᱟ᱾ ᱛᱮᱦᱮᱧ ᱫᱚ ᱥᱟᱹᱨᱫᱤ ᱠᱟᱱᱟ, ᱟᱹᱣᱨᱤ ᱯᱮ ᱪᱟᱞᱟᱜᱼᱟ? ᱟᱹᱣᱨᱤ ᱞᱮ ᱪᱟᱞᱟᱜᱼᱟ, ᱦᱮᱸ᱾ ᱥᱟᱯᱲᱟᱣ ᱫᱚᱞᱮ ᱥᱟᱯᱲᱟᱣ ᱟᱠᱟᱱᱟ, ᱱᱟᱭᱠᱮ ᱦᱟᱲᱟᱢ ᱥᱟᱯᱲᱟᱣ ᱟᱠᱟᱱᱟ᱾ ᱟᱪᱪᱷᱟ᱾ ᱡᱟᱦᱮᱨ ᱯᱩᱡᱟᱹ ᱨᱮ᱾ ᱦᱮᱸ᱾ ᱟᱨ ᱱᱤᱛᱚᱜ ᱫᱚᱯᱮ ᱡᱚᱢ ᱵᱟᱲᱟ ᱠᱟᱫᱟ ᱥᱮ ᱟᱹᱣᱨᱤ? ᱡᱚᱢ ᱵᱟᱲᱟ ᱫᱚᱞᱮ ᱡᱚᱢ ᱵᱟᱲᱟ ᱠᱟᱫᱟ᱾ ᱟᱨ ᱧᱮᱞ ᱛᱟᱠᱚᱣᱟᱵᱚᱱ ᱵᱟᱹᱵᱩ ᱛᱟᱠᱚ ᱪᱮᱫ ᱞᱮᱠᱟ ᱠᱚ ᱫᱚᱱ ᱮᱫᱟ᱾ ᱟᱨ ᱱᱩᱠᱩ ᱫᱚ ᱟᱞᱮ, ᱤᱧ ᱵᱟᱵᱟ ᱛᱟᱠᱚ ᱟᱹᱛᱩ ᱥᱩᱨ ᱠᱟᱱᱟ ᱫᱚᱦᱚᱪᱟᱴᱤ᱾ ᱵᱟᱲᱟᱭ ᱜᱮᱭᱟ ᱯᱮ ᱫᱚᱦᱚᱪᱟᱴᱤ ᱯᱚᱨᱚᱵᱽ ᱦᱩᱭᱩᱜᱼᱟ ᱚᱸᱰᱮ, ᱢᱤᱫ ᱧᱤᱫᱟᱹ ᱡᱟᱜᱽᱨᱚᱱ ᱦᱩᱭᱩᱜᱼᱟ ᱚᱸᱰᱮ, ᱯᱨᱟᱭᱤᱡᱽ ᱠᱚ ᱮᱢᱟ ᱠᱚᱣᱟ᱾ ᱱᱮᱛᱟᱨ ᱫᱚ ᱠᱚᱢᱯᱤᱴᱤᱥᱚᱱ ᱦᱩᱭᱩᱜ ᱠᱟᱱᱟ᱾ ᱥᱟᱱᱟᱢ ᱠᱚᱜᱮ ᱟᱨ ᱱᱚᱣᱟ ᱵᱞᱚᱜ ᱧᱮᱞ ᱠᱟᱛᱮ ᱵᱟᱲᱟᱭ ᱫᱚᱦᱚ ᱠᱟᱜ ᱯᱮ, ᱫᱚᱦᱚᱪᱟᱴᱤ ᱨᱮᱦᱚᱸ ᱢᱤᱫᱴᱟᱝ ᱠᱚᱢᱯᱤᱴᱤᱥᱚᱱ ᱦᱩᱭᱩᱜᱼᱟ, ᱧᱮᱧᱮᱞ ᱪᱟᱞᱟᱜ ᱛᱟᱵᱚᱱ ᱯᱮ᱾ ᱟᱨ ᱦᱚᱸᱜᱼᱚᱭ ᱚᱱᱮ ᱠᱚᱜᱮ ᱠᱚ ᱩᱫᱩᱜ ᱟᱵᱚᱱᱟ ᱪᱮᱫ ᱞᱮᱠᱟ ᱠᱚ ᱥᱟᱡᱟᱣ ᱥᱟᱯᱲᱟᱣ ᱦᱮᱡ ᱟᱠᱟᱱᱟ᱾ ᱪᱚᱞᱚ ᱛᱟᱦᱚᱞᱮ ᱟᱨᱦᱚᱸ ᱵᱚᱱ ᱟᱭᱳ ᱦᱚᱲ ᱵᱚᱱ ᱠᱩᱞᱤ ᱠᱚᱣᱟ ᱩᱱᱠᱩ ᱪᱮᱫ ᱞᱮᱠᱟ ᱮᱱᱮᱡ ᱥᱟᱯᱲᱟᱣ ᱠᱟᱛᱮ ᱠᱚ ᱦᱮᱡ ᱟᱠᱟᱱᱟ᱾ ᱤᱧᱟᱹᱜ ᱫᱚ ᱱᱤᱭᱚᱛᱤ ᱦᱟᱸᱥᱫᱟ ᱚᱯᱷᱤᱥᱤᱭᱟᱞ᱾ ᱦᱮᱸ, ᱤᱭᱟᱹ ᱫᱚᱦᱚ ᱠᱟᱜ ᱯᱮ, ᱦᱳᱭ, ᱱᱤᱭᱚᱛᱤ ᱦᱟᱸᱥᱫᱟ ᱚᱯᱷᱤᱥᱤᱭᱟᱞ᱾ ᱦᱮᱸ? ᱟᱯᱮ ᱫᱚ ᱵᱟᱯᱮ ᱞᱟᱹᱭᱟ? ᱦᱮᱸ? ᱚᱠᱟᱨᱮ ᱱᱩᱠᱩ? ᱱᱩᱠᱩ ᱠᱚ ᱦᱮᱡ ᱟᱠᱟᱱᱟ ᱫᱚᱪᱟᱴᱤ ᱠᱷᱚᱱᱟᱜ, ᱟᱞᱮ ᱥᱮᱫ ᱨᱮᱱ᱾ ᱟᱨ ᱦᱚᱸᱜᱼᱚᱭ, ᱪᱮᱫ ᱟᱹᱣᱨᱤ ᱯᱮ ᱮᱱᱮᱡᱟ ᱛᱚ? ᱚᱠᱚᱭ ᱞᱟᱹᱭ ᱛᱟᱯᱮᱭᱟ? ᱟᱹᱣᱨᱤ ᱯᱮ ᱮᱱᱮᱡᱟ? ᱟᱨ ᱛᱤᱨᱮ ᱮᱱᱮᱡ ᱯᱮ ᱪᱟᱞᱟᱜᱼᱟ ᱛᱟᱦᱚᱞᱮ? ᱦᱳᱭ, ᱪᱟᱞᱟᱜ ᱟᱞᱮ, ᱟᱫᱚ ᱛᱤᱨᱮ ᱱᱟᱭᱠᱮ ᱠᱚ ᱤᱫᱤᱭᱮ᱾ ᱟᱪᱪᱷᱟ᱾ ᱱᱟᱭᱠᱮ ᱤᱫᱤ ᱠᱟᱛᱮ ᱜᱮᱞᱮ ᱪᱟᱞᱟᱜᱼᱟ᱾ ᱛᱤᱥ ᱯᱮ ᱦᱮᱡ ᱟᱠᱟᱱᱟ ᱟᱯᱮ? ᱟᱞᱮ ᱦᱚᱞᱟ ᱞᱮ ᱦᱮᱡ ᱟᱠᱟᱱᱟ᱾ ᱦᱚᱞᱟ ᱯᱮ ᱦᱮᱡ ᱟᱠᱟᱱᱟ? ᱧᱤᱫᱟᱹ ᱦᱮᱡ, ᱧᱤᱫᱟᱹ ᱟᱹᱭᱩᱵ ᱮᱱᱟ ᱯᱮ? ᱦᱮᱸ, ᱵᱟᱝ, 4ᱴᱟ ᱥᱮᱫ ᱛᱮᱞᱮ ᱦᱮᱡ ᱟᱠᱟᱱᱟ᱾ 4ᱴᱟ ᱥᱮᱫ ᱜᱮᱯᱮ ᱦᱮᱡ ᱟᱠᱟᱱᱟ? 4ᱴᱟ 5ᱴᱟ ᱥᱮᱫ ᱛᱮᱞᱮ ᱦᱮᱡ ᱟᱠᱟᱱᱟ᱾ ᱦᱚᱞᱟ ᱧᱤᱫᱟᱹ ᱫᱚ ᱵᱚᱸᱜᱟ ᱵᱩᱨᱩ ᱦᱩᱭ ᱟᱠᱟᱱᱟ? ᱦᱳᱭ, ᱦᱚᱞᱟ ᱧᱤᱫᱟᱹ ᱫᱚ ᱵᱚᱸᱜᱟ ᱵᱩᱨᱩ ᱦᱩᱭ ᱟᱠᱟᱱᱟ᱾ ᱚ, ᱥᱮᱨᱮᱧ ᱫᱩᱨᱟᱹᱝ ᱡᱚᱛᱚ? ᱥᱮᱨᱮᱧ ᱫᱩᱨᱟᱹᱝ ᱡᱚᱛᱚ ᱠᱤᱪᱷᱩ ᱦᱩᱭ ᱟᱠᱟᱱᱟ᱾ ᱟᱪᱪᱷᱟ, ᱛᱮᱦᱮᱧ ᱫᱚ ᱥᱟᱹᱨᱫᱤ ᱠᱟᱱᱟ, ᱛᱮᱦᱮᱧ ᱫᱚᱯᱮ ᱮᱱᱮᱡᱟ? ᱛᱮᱦᱮᱧ ᱫᱚ ᱥᱟᱹᱨᱫᱤ ᱠᱟᱱᱟ, ᱛᱮᱦᱮᱧ ᱫᱚᱞᱮ ᱮᱱᱮᱡᱟ᱾ ᱩᱱᱟᱹᱜ ᱥᱟᱺᱜᱤᱧ ᱫᱤᱥᱚᱢ ᱠᱷᱚᱱ ᱠᱚ ᱦᱮᱡ ᱟᱠᱟᱱᱟ ᱟᱨ ᱮᱱᱮᱡ ᱵᱚᱱ ᱧᱮᱞ ᱛᱟᱠᱚ ᱢᱟ ᱥᱟᱱᱟᱢ ᱠᱚᱜᱮ᱾ ᱳᱭ ᱠᱚ ᱦᱮᱡ ᱟᱠᱟᱱᱟ ᱩᱱᱟᱹᱜ ᱠᱚᱥᱴᱚ ᱠᱟᱛᱮ ᱩᱱᱟᱹᱜ ᱥᱟᱺᱜᱤᱧ ᱠᱷᱚᱱᱟᱜ᱾ ᱱᱩᱠᱩ ᱫᱚᱠᱚ ᱦᱩᱭᱩᱜ ᱠᱟᱱᱟ ᱫᱚᱦᱚᱪᱟᱴᱤ ᱯᱚᱨᱚᱵᱽ, ᱡᱟᱦᱟᱸ ᱞᱮ ᱯᱚᱨᱚᱵᱽ ᱦᱩᱭᱩᱜᱼᱟ, ᱚᱸᱰᱮ ᱢᱤᱫ ᱧᱤᱫᱟᱹ ᱡᱟᱜᱽᱨᱚᱱ ᱦᱩᱭᱩᱜᱼᱟ᱾ ᱚᱸᱰᱮ ᱠᱷᱚᱱ ᱜᱮᱠᱚ ᱦᱮᱡ ᱟᱠᱟᱱᱟ᱾ ᱟᱨ ᱩᱱᱠᱩᱣᱟᱜ ᱯᱚᱨᱚᱵᱽ ᱦᱚᱸᱵᱚᱱ ᱧᱮᱞᱟ᱾ ᱦᱚᱸᱜᱼᱚᱭ ᱤᱧ ᱞᱟᱹᱭ ᱫᱚᱦᱚ ᱟᱯᱮ ᱠᱟᱱᱟ, ᱤᱧ ᱢᱤᱫᱴᱟᱝ ᱵᱞᱚᱜ ᱤᱧ ᱟᱲᱟᱜ ᱞᱮᱫᱟ ᱫᱚᱦᱪᱟᱰᱤ ᱯᱚᱨᱚᱵᱽ ᱨᱮᱱᱟᱜ, ᱠᱤᱱᱛᱩ ᱟᱨᱦᱚᱸ ᱦᱚᱸᱜᱼᱚᱭ ᱱᱩᱠᱩᱣᱟᱜ ᱮᱱᱮᱡ ᱵᱚᱱ ᱧᱮᱞᱟ᱾ ᱪᱚᱞᱚ ᱥᱚᱸᱜᱮ ᱨᱮ ᱛᱟᱦᱮᱱ ᱛᱟᱵᱚᱱ ᱯᱮ᱾ ᱱᱩᱠᱩ ᱡᱷᱚᱛᱚ ᱠᱚ ᱥᱟᱯᱲᱟᱣ ᱟᱠᱟᱱᱟ, ᱱᱩᱠᱩ ᱡᱷᱚᱛᱚ ᱠᱚ ᱥᱟᱹᱛ ᱥᱟᱯᱲᱟᱣ ᱟᱠᱟᱱᱟ᱾ ᱯᱨᱮᱠᱴᱤᱥ ᱫᱟ ᱱᱚᱰᱮ ᱫᱚ᱾ ᱱᱚᱜᱼᱚᱭ ᱠᱚ ᱪᱟᱞᱟᱜ ᱞᱟᱹᱜᱤᱫ ᱡᱟᱦᱮᱨ, ᱟᱫᱚ ᱯᱨᱮᱠᱴᱤᱥ ᱦᱩᱭᱩᱜ ᱠᱟᱱ ᱛᱟᱠᱚᱣᱟ ᱱᱚᱜᱼᱚᱭ᱾ ᱟᱫᱚ ᱟᱯᱮ ᱯᱮ ᱦᱚᱲ ᱜᱮᱯᱮ ᱯᱨᱮᱠᱴᱤᱥᱮᱫ ᱫᱚ, ᱟᱨ ᱫᱚ? ᱟᱫᱚ ᱩᱱᱠᱩ ᱚᱱᱛᱮ ᱠᱚ ᱯᱨᱮᱠᱴᱤᱥᱟ, ᱚᱸᱰᱮ ᱟᱞᱮ ᱞᱮ ᱯᱨᱮᱠᱴᱤᱥᱟ᱾ ᱟᱪᱪᱷᱟ᱾ ᱢᱟ ᱢᱤᱫᱴᱟᱝ ᱥᱮᱨᱮᱧ ᱵᱤᱱ ᱥᱮ, ᱪᱮᱫ ᱞᱮᱠᱟ ᱯᱮ ᱯᱨᱮᱠᱴᱤᱥ ᱠᱟᱫᱟ? ᱱᱚᱛᱮ ᱧᱚᱜᱚᱜ ᱢᱮ, ᱱᱚᱛᱮ ᱧᱚᱜᱚᱜ ᱢᱮ᱾ ᱫᱚᱠᱚ ᱯᱨᱮᱠᱴᱤᱥ ᱠᱮᱫᱟ ᱱᱩᱠᱩ᱾ ᱟᱫᱚ ᱱᱤᱛᱚᱜ ᱫᱚ ᱡᱟᱦᱟᱸᱭ ᱠᱚ ᱪᱟᱞᱟᱜ ᱞᱟᱹᱜᱤᱫ ᱠᱚ ᱨᱮᱰᱤ ᱞᱟᱹᱜᱤᱫ, ᱟᱫᱚ ᱱᱤᱛᱚᱜ ᱫᱚ ᱵᱮᱥᱤ ᱵᱟᱹᱧ ᱰᱤᱥᱴᱟᱵ ᱠᱚᱣᱟ᱾ ᱟᱫᱚ ᱦᱟᱸᱜ ᱯᱮ ᱧᱮᱞ ᱠᱚᱣᱟ, ᱪᱚᱞᱚ ᱥᱚᱸᱜᱮ ᱨᱮ ᱛᱟᱦᱮᱱ ᱛᱟᱵᱚᱱ ᱯᱮ᱾ ᱢᱟ᱾ ᱟᱨ ᱪᱤᱲᱤᱭᱟᱠᱷᱟᱱᱟ ᱢᱮᱱᱟᱜᱼᱟ, ᱪᱤᱲᱤᱭᱟᱠᱷᱟᱱᱟ ᱧᱮᱞ ᱦᱚᱸᱞᱮ ᱤᱫᱤ ᱠᱮᱫ ᱠᱚᱣᱟ᱾ ᱱᱚᱣᱟ ᱢᱟᱜ ᱢᱚᱬᱮ ᱫᱷᱟᱹᱨᱤᱡ ᱨᱮᱜᱮ ᱪᱤᱲᱤᱭᱟᱠᱷᱟᱱᱟ ᱫᱚ᱾ ᱟᱫᱚ ᱡᱚᱛᱚ ᱯᱮᱲᱟ ᱚᱱᱟ ᱪᱤᱲᱤᱭᱟᱠᱷᱟᱱᱟ ᱦᱚᱸᱞᱮ ᱤᱫᱤ ᱠᱮᱫ ᱠᱚᱣᱟ᱾ ᱟᱨ ᱜᱤᱫᱽᱨᱟᱹ ᱯᱤᱫᱽᱨᱟᱹ ᱟᱛᱮ ᱱᱟᱭ ᱛᱮ ᱱᱟᱯᱟᱭ ᱛᱮ ᱨᱟᱹᱥᱠᱟᱹ ᱛᱮ ᱠᱩᱥᱤ ᱛᱮᱞᱮ ᱫᱟᱨᱟᱢ ᱠᱚᱣᱟ᱾ ᱟᱨ ᱫᱟᱠᱟ ᱩᱛᱩ ᱡᱚᱛᱚ ᱜᱮ᱾ ᱟᱨ ᱩᱱᱠᱩ ᱦᱚᱸ ᱮᱛᱚ ᱠᱚ ᱠᱩᱥᱤ ᱠᱚ ᱵᱩᱡᱷᱟᱹᱣᱟ ᱡᱮ ᱢᱟᱨᱟᱝ ᱫᱤᱫᱤ ᱦᱚᱦᱚ ᱠᱟᱜ ᱠᱚᱣᱟ, ᱞᱚᱜᱚᱱ ᱪᱟᱞᱟᱜᱼᱟ ᱠᱳᱞᱠᱟᱛᱟ ᱢᱟᱜ ᱢᱚᱬᱮ ᱧᱮᱞ᱾ ᱱᱚᱝᱠᱟ ᱠᱟᱛᱮ ᱜᱮ ᱱᱤᱛᱚᱜ ᱦᱚᱸ ᱯᱮᱲᱟ ᱠᱚ ᱦᱮᱡ ᱠᱟᱱᱟ᱾ ᱦᱚᱞᱟ ᱢᱟᱫᱷᱮᱨ ᱠᱷᱚᱱ ᱠᱚ ᱦᱤᱡᱩᱜ ᱠᱟᱱᱟ, ᱱᱤᱛᱚᱜ ᱦᱚᱸᱠᱚ ᱦᱤᱡᱩᱜ ᱠᱟᱱᱟ᱾ ᱱᱚᱜᱼᱚᱭ ᱱᱤᱛᱚᱜ ᱜᱮ ᱤᱧ ᱢᱟᱱᱮ ᱠᱮᱱᱴᱤᱱ ᱤᱧ ᱤᱫᱤ ᱦᱚᱴᱚ ᱠᱟᱜ ᱠᱚᱣᱟ, ᱢᱟᱱᱮ ᱟᱹᱰᱤ ᱵᱚᱭᱮᱥ ᱦᱚᱲ, ᱩᱱᱠᱩ ᱜᱮ ᱯᱮᱲᱟ ᱤᱫᱤ ᱦᱚᱴᱚ ᱠᱟᱛᱮ ᱠᱮᱱᱴᱤᱱ ᱫᱟᱠᱟ ᱡᱚᱢ ᱤᱧ ᱤᱫᱤ ᱦᱚᱴᱚ ᱠᱟᱜ ᱠᱚᱣᱟ᱾ ᱩᱱᱠᱩ ᱦᱮᱡ ᱠᱟᱱᱟ ᱱᱚᱰᱮ ᱮᱱᱮᱡ ᱠᱚ, ᱵᱚᱠᱚᱧ ᱛᱟᱠᱚ ᱠᱚᱴᱷᱤᱱ ᱠᱚ ᱟᱹᱲᱤᱥᱟᱹᱧ ᱠᱟᱱᱟ, ᱰᱷᱤᱞᱤᱧ ᱠᱟᱱᱟ ᱠᱚ ᱡᱮ ᱵᱟᱢ ᱮᱱᱮᱡ ᱦᱚᱪᱚ ᱫᱟᱲᱮᱭᱟᱞᱮ ᱠᱟᱱᱟ᱾ ᱟᱫᱚ ᱫᱩᱠ ᱤᱧ ᱵᱩᱡᱷᱟᱹᱣ ᱫᱟ ᱵᱟᱹᱵᱩ, ᱠᱷᱩᱵ ᱜᱮ ᱤᱧ ᱫᱚ ᱢᱚᱱᱮ ᱨᱮ ᱟᱜᱷᱟᱛ ᱤᱧ ᱧᱟᱢ ᱫᱟ᱾ ᱱᱚᱜᱼᱚᱭ ᱡᱮ ᱰᱟᱹᱱ ᱠᱚᱠᱚ ᱮᱥᱮᱫ ᱪᱟᱵᱟ ᱠᱮᱫᱟ, ᱱᱚᱣᱟ ᱫᱚ ᱪᱮᱫ ᱱᱚᱣᱟ ᱵᱟᱹᱧ ᱵᱩᱡᱟ, ᱚᱱᱟ ᱠᱚᱠᱚ ᱵᱮᱱᱟᱣ ᱠᱮᱫᱟ, ᱱᱚᱜᱼᱚ ᱱᱚᱣᱟ ᱠᱚ ᱠᱳᱰ ᱚᱲᱟᱜ ᱠᱚᱠᱚ ᱵᱮᱱᱟᱣ ᱠᱮᱫᱟ, ᱛᱟᱦᱚᱞᱮ ᱟᱵᱚᱣᱟᱜ ᱨᱟᱹᱥᱠᱟᱹ ᱫᱚ ᱟᱫᱚ ᱚᱠᱟᱨᱮ? ᱠᱷᱩᱵ ᱩᱪᱤᱛ ᱟᱠᱟᱱ ᱛᱤᱧᱟ ᱢᱚᱱᱮ ᱫᱚ, ᱟᱨ ᱱᱚᱣᱟ ᱡᱟᱭᱜᱟ ᱠᱚ ᱡᱚᱛᱚ ᱠᱚ ᱯᱷᱟᱭᱵᱟᱨ ᱡᱟᱭᱜᱟ ᱠᱚ ᱠᱩᱥᱤ ᱪᱟᱵᱟ ᱠᱮᱫᱟ, ᱠᱷᱩᱵ ᱫᱩᱠᱠᱷᱚ ᱨᱮᱱᱟᱜ ᱵᱮᱯᱟᱨ᱾ ᱟᱪᱪᱷᱟ, ᱛᱟᱦᱚᱞᱮ ᱞᱟᱹᱭ ᱠᱮᱫᱟ, ᱟᱪᱪᱷᱟ, ᱟᱢᱟᱜ ᱩᱯᱨᱩᱢ ᱞᱟᱹᱭ ᱛᱟᱢ ᱠᱷᱟᱴᱚ ᱢᱟᱪᱷᱟ ᱛᱮ ᱠᱟᱹᱴᱤᱡ᱾ ᱤᱧᱟᱹᱜ ᱩᱯᱨᱩᱢ ᱫᱚ ᱦᱩᱭᱩᱜ ᱠᱟᱱᱟ, ᱦᱚᱭᱛᱳ ᱥᱳᱢ ᱵᱟᱹᱵᱩ ᱫᱚᱭ ᱵᱟᱰᱟᱭ ᱜᱮᱭᱟ, ᱛᱚᱵᱩ ᱨᱮᱦᱚᱸ ᱡᱚᱠᱷᱚᱱ ᱠᱩᱞᱤᱧ ᱠᱟᱱᱟ, ᱚᱱᱟ ᱫᱚᱧ ᱵᱟᱰᱟᱭ ᱜᱮᱭᱟ᱾ ᱦᱮᱸ ᱥᱮ? ᱛᱚ ᱤᱧ ᱫᱚ ᱧᱩᱛᱩᱢ ᱛᱤᱧ ᱫᱚ ᱢᱤᱱᱟᱠᱥᱤ ᱥᱚᱨᱮᱱ᱾ ᱟᱹᱰᱤ ᱢᱟᱨᱮ ᱦᱚᱸᱧ ᱢᱟᱨᱮ ᱠᱟᱱᱟ, ᱵᱚᱭᱚᱥ ᱦᱚᱸᱧ ᱵᱚᱭᱚᱥ ᱠᱟᱱᱟ᱾ ᱦᱚᱭᱛᱳ ᱩᱯᱨᱩᱢ ᱫᱚᱯᱮ ᱵᱟᱰᱟᱭ ᱜᱮᱭᱟ᱾ ᱱᱚᱰᱮ ᱫᱚ ᱱᱤᱛᱚᱜ ᱦᱚᱸ ᱤᱧᱟᱹᱜ ᱡᱤᱣᱤ ᱫᱚ ᱚᱱᱟ ᱢᱟᱜ ᱢᱚᱬᱮ ᱴᱟᱺᱰᱤ ᱨᱮᱜᱮ ᱟᱴᱚᱠ ᱢᱮᱱᱟᱜᱼᱟ᱾ ᱦᱟᱱᱮ ᱡᱮ 1975 ᱥᱟᱞ ᱠᱷᱚᱱᱤᱧ ᱮᱦᱚᱵ ᱟᱠᱟᱫ, ᱜᱤᱫᱽᱨᱟᱹ ᱯᱤᱫᱽᱨᱟᱹ ᱱᱚᱰᱮ ᱜᱤᱧ ᱡᱚᱱᱢᱚ ᱠᱮᱫ ᱠᱚᱣᱟ, ᱦᱟᱨᱟ ᱠᱮᱫ ᱠᱚᱣᱟᱹᱧ, ᱦᱟᱨᱟ ᱵᱩᱨᱩ ᱠᱟᱛᱮᱧ ᱜᱚᱝ ᱠᱮᱫ ᱠᱚᱣᱟ, ᱠᱤᱢᱤᱱ ᱠᱚᱧ ᱟᱹᱜᱩ ᱟᱠᱟᱫ ᱠᱚᱣᱟ᱾ ᱱᱤᱛᱚᱜ ᱦᱚᱸ ᱱᱚᱰᱮ ᱜᱮ ᱡᱚᱯᱲᱟᱣ ᱢᱤᱱᱟᱹᱧᱟ᱾ ᱱᱚᱛᱮ ᱢᱟᱱᱮ ᱥᱮᱨᱢᱟ ᱨᱮ ᱡᱚᱠᱷᱚᱱ ᱜᱮ ᱱᱚᱣᱟ ᱯᱩᱨᱱᱤᱢᱟ ᱦᱤᱡᱩᱜᱼᱟ, ᱢᱚᱱᱮ ᱫᱚ ᱱᱚᱛᱮ ᱜᱮ ᱟᱸᱫᱳᱲᱚᱜ ᱛᱤᱧᱟ᱾ ᱟᱨ ᱥᱮᱴᱮᱨ ᱦᱚᱸᱧ ᱥᱮᱴᱮᱨᱚᱜᱼᱟ᱾ ᱱᱚᱣᱟ ᱫᱚ ᱢᱟᱱᱮ ᱜᱩᱨᱩᱛᱛᱚᱯᱩᱨᱱᱚ ᱤᱧ ᱫᱚ ᱵᱚᱸᱜᱟ ᱵᱩᱨᱩ ᱛᱤᱧ, ᱟᱨ ᱫᱤᱥᱚᱢ ᱨᱮᱦᱚᱸ ᱤᱧ ᱫᱚ ᱢᱟᱹᱡᱷᱤ ᱯᱟᱨᱜᱟᱱᱟ ᱱᱟᱭᱠᱮ ᱟᱞᱮ ᱟᱛᱳ ᱨᱮ᱾ ᱚᱱᱟ ᱠᱷᱟᱹᱛᱤᱨ ᱪᱚ ᱵᱚᱸᱜᱟ ᱵᱩᱨᱩ ᱦᱚᱸ ᱱᱚᱰᱮ ᱫᱚ ᱤᱧ ᱫᱚᱠᱚ ᱦᱚᱦᱚ ᱟᱨ ᱤᱧ ᱫᱚ ᱟᱹᱰᱤ ᱨᱟᱹᱥᱠᱟᱹ ᱛᱮᱱᱟᱜ ᱢᱮᱱᱟᱜ ᱛᱤᱧᱟ᱾ ᱟᱯᱮ ᱡᱮ ᱱᱚᱜᱼᱚᱭ ᱯᱮ ᱦᱮᱡ ᱟᱠᱟᱱᱟ, ᱟᱹᱰᱤ ᱨᱟᱹᱥᱠᱟᱹᱧ ᱵᱩᱡᱷᱟᱹᱣᱮᱫᱼᱟ, ᱮᱛᱚ ᱨᱟᱹᱥᱠᱟᱹᱧ ᱵᱩᱡᱷᱟᱹᱣᱮᱫᱼᱟ᱾ ᱠᱷᱩᱵ ᱜᱮ᱾ ᱟᱨ ᱱᱚᱜᱼᱚᱭ ᱡᱮ ᱱᱤᱱᱟᱹᱜ ᱦᱚᱲ ᱥᱟᱢᱟᱝ ᱨᱤᱧ ᱨᱚᱲᱮᱫᱼᱟ, ᱵᱩᱜᱤ ᱥᱮ ᱵᱟᱹᱲᱤᱡ, ᱢᱟᱱᱮ ᱨᱟᱹᱥᱠᱟᱹ ᱛᱮᱜᱤᱧ ᱞᱟᱹᱭᱮᱫᱟ᱾ ᱵᱷᱩᱞ ᱵᱷᱟᱞᱤᱧ ᱞᱟᱹᱭ ᱤᱫᱤᱭᱟ, ᱤᱧ ᱢᱮᱱᱫᱟ ᱪᱮᱫ ᱪᱚ ᱠᱷᱩᱵ ᱜᱮ ᱵᱷᱟᱜᱮᱧ ᱢᱮᱱᱮᱫᱼᱟ, ᱠᱷᱩᱵ ᱜᱮ ᱵᱷᱟᱜᱮᱧ ᱢᱮᱱᱮᱫᱼᱟ, ᱢᱮᱱᱠᱷᱟᱱ ᱪᱮᱫ ᱠᱚᱪᱚᱧ ᱞᱟᱹᱭ ᱟᱯᱮ ᱠᱟᱱᱟ ᱵᱟᱹᱧ ᱵᱩᱡᱽ ᱮᱫᱟ᱾ ᱴᱷᱤᱠ᱾ ᱟᱪᱪᱷᱟ, ᱛᱟᱦᱞᱮ ᱟᱢ ᱦᱤᱡᱩᱜ ᱢᱮ᱾ ᱱᱚᱣᱟ ᱫᱚ ᱮᱭ ᱫᱮ, ᱟᱨ ᱛᱩᱢᱫᱟᱜ ᱨᱩᱭᱟ ᱛᱚ? ᱟᱞᱮ ᱫᱚ ᱡᱚᱛᱚ ᱦᱚᱲᱟᱜ ᱢᱚᱪᱟᱧ ᱧᱮᱞ ᱧᱟᱢ ᱦᱚᱪᱚᱭ ᱛᱟᱞᱮ ᱢᱟ ᱚᱱᱠᱟ᱾ ᱦᱮᱸ, ᱡᱚᱛᱚ᱾ ᱵᱟᱠᱷᱟᱡ ᱠᱩᱴᱷᱤᱱ ᱠᱚ ᱠᱷᱟᱹᱯᱟᱹᱨᱤᱭᱟ᱾ ᱟᱪᱪᱷᱟ, ᱴᱷᱤᱠ᱾ ᱵᱟᱝ, ᱫᱚᱢᱮ ᱠᱚ ᱠᱷᱟᱹᱯᱟᱹᱨᱤᱜ ᱜᱮᱭᱟ ᱠᱤᱱᱛᱩ᱾ ᱞᱟᱹᱭᱟ, "ᱤᱧ ᱫᱚ ᱵᱟᱹᱧ ᱧᱮᱞ ᱞᱮᱱᱟ", ᱩᱱᱤ ᱞᱟᱹᱭᱟ, "ᱤᱧ ᱫᱚ ᱵᱟᱹᱧ ᱧᱮᱞ ᱞᱮᱱᱟ", ᱦᱟᱹᱱᱤ ᱜᱮ ᱧᱮᱞ ᱞᱮᱱᱟᱭ᱾ ᱮᱠᱫᱚᱢ᱾ ᱚᱱᱟ ᱵᱟᱢ ᱨᱟᱠᱟᱵ ᱞᱮᱠᱷᱟᱱ ᱪᱮᱫ ᱵᱟᱢ ᱪᱚᱞᱚ, ᱪᱚᱞᱚ᱾ ᱦᱮᱸ, ᱦᱮᱸ, ᱪᱚᱞᱚ᱾